ज़रा देख मेरा दीवानापन। ᱥᱟᱱᱟᱢ ᱠᱚ, ᱟᱨ ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱞᱮ ᱫᱚ ᱱᱚᱜᱼᱚᱭ ᱱᱚᱝᱠᱟ ᱨᱟᱯᱮ ᱨᱟᱯᱮ ᱱᱚᱛᱮ ᱦᱚᱨ ᱥᱮᱫ ᱱᱟᱦᱟᱜ ᱞᱮ ᱛᱤᱸᱜᱩ ᱟᱠᱟᱱᱟ᱾ ᱯᱟᱲ ᱞᱮ ᱠᱚᱭᱚᱜ ᱟᱠᱟᱜᱼᱟ, ᱞᱟᱸᱫᱟᱭᱮᱜᱼᱟᱭ ᱥᱮ ᱨᱟᱜᱮᱜᱼᱟᱭ, ᱧᱮᱞ ᱧᱚᱜᱮ ᱠᱟᱱᱟᱞᱮ᱾ ᱢᱮᱨᱚᱢ ᱠᱚ, ᱰᱟᱹᱝᱨᱤ ᱠᱚ᱾ ᱟᱫᱚ ᱱᱚᱛᱮ ᱫᱚ ᱟᱞᱮ ᱥᱮᱫ ᱫᱚ ᱵᱟᱠᱚ ᱟᱲᱟᱜ ᱜᱤᱰᱤ ᱠᱚᱣᱟ, ᱮᱱ ᱨᱮᱦᱚᱸ ᱡᱮᱰᱮᱨ ᱧᱚᱜ ᱟᱠᱟᱱᱟᱞᱮ᱾ ᱱᱤᱛᱚᱜ ᱜᱮ ᱫᱟᱠᱟ ᱞᱮ ᱡᱚᱢ ᱠᱮᱫ ᱫᱚ᱾ ᱟᱨ ᱯᱩᱨᱟᱹ ᱯᱷᱤᱴᱤᱝ᱾ ᱚᱠᱟ ᱛᱮᱢ ᱪᱟᱞᱟᱜ ᱞᱟᱹᱜᱤᱫ? ᱦᱮᱸ? ᱵᱟᱡᱟᱨ ᱥᱮᱫ᱾ ᱵᱟᱡᱟᱨ ᱦᱤᱡᱩᱜᱼᱟ᱾ ᱵᱟᱡᱟᱨ, ᱵᱟᱡᱟᱨ᱾ ᱟᱨ ᱱᱚᱛᱮ ᱫᱚ ᱩᱱᱟᱹᱜ ᱥᱤᱛᱩᱝ ᱵᱩᱡᱷᱟᱹᱜ ᱠᱟᱱ ᱨᱮᱦᱚᱸ, ᱵᱩᱨᱩ ᱫᱤᱥᱚᱢ ᱫᱚ ᱩᱱᱟᱹᱜ ᱠᱮᱴᱮᱡ ᱵᱟᱭ ᱵᱩᱡᱷᱟᱹᱜ ᱠᱟᱱᱟ, ᱢᱟᱱᱮ ᱨᱮᱭᱟᱲ ᱫᱷᱟᱨᱟ ᱦᱚᱭᱮᱜᱼᱟᱭ ᱥᱮ, ᱚᱱᱟᱛᱮ ᱥᱤᱛᱩᱝ ᱩᱱᱟᱹᱜ ᱟᱸᱴ ᱵᱟᱭ ᱵᱩᱡᱷᱟᱹᱜ ᱠᱟᱱᱟ᱾ ᱮ ᱵᱟ, ᱡᱚᱦᱟᱨ ᱢᱮ᱾ ᱡᱚᱦᱟᱨ ᱜᱮ᱾ ᱦᱟᱭ ᱜᱚᱫ ᱟᱠᱚ ᱢᱮ, ᱦᱟᱭ᱾ ᱟᱨ ᱟᱭᱳ ᱛᱟᱞᱮ ᱱᱚᱛᱮ ᱨᱮ ᱱᱟᱦᱟᱜ ᱪᱮᱫ ᱰᱟᱸᱰᱚᱢᱮ ᱵᱮᱱᱟᱣᱮᱫᱼᱟ, ᱟᱡ ᱜᱮ ᱱᱟᱦᱟᱜ ᱵᱚ ᱠᱩᱞᱤᱭᱮᱭᱟ ᱦᱚᱨ ᱫᱷᱟᱨᱮ ᱨᱮ᱾ ᱮ ᱵᱟ, ᱜᱟᱹᱰᱤ᱾ ᱪᱮᱫ ᱰᱟᱸᱰᱚᱢ ᱱᱟᱦᱟᱜ ᱱᱚᱣᱟ ᱫᱚ? ᱫᱟᱨᱮ ᱫᱚ ᱱᱟᱦᱟᱜ ᱥᱟᱜᱣᱟᱱ ᱠᱟᱱᱟ᱾ ᱯᱩᱨᱟᱹ ᱵᱩᱰᱤᱭᱟᱹᱧ ᱰᱟᱸᱰᱚᱢᱟᱜᱼᱟ, ᱢᱮᱨᱚᱢ ᱱᱟᱦᱟᱜ ᱤᱧ ᱜᱩᱯᱤ ᱫᱚ᱾ ᱦᱳᱭ, ᱚᱱᱟ ᱵᱟᱠᱷᱨᱟ᱾ ᱢᱮᱨᱚᱢ ᱜᱩᱯᱤ ᱦᱚᱲ ᱠᱟᱱ ᱫᱚᱧ, ᱟᱫᱚ ᱤᱧ ᱛᱮᱜᱮᱧ ᱵᱮᱱᱟᱣ ᱡᱚᱝᱟ, ᱚᱱᱟ ᱠᱷᱟᱱ ᱤᱧ ᱠᱩᱥᱤᱜ ᱞᱮᱠᱟᱧ ᱵᱮᱱᱟᱣ ᱡᱚᱝᱟ᱾ ᱛᱤᱱᱟᱹᱜ ᱜᱟᱱ ᱛᱟᱵᱚ ᱢᱮᱨᱚᱢ ᱢᱮᱱᱟᱜ ᱠᱚᱣᱟ, ᱢᱟ ᱞᱟᱹᱭ ᱧᱚᱜ ᱟᱠᱚ ᱢᱮ᱾ ᱟᱫᱚ ᱢᱮᱱᱟᱜ ᱠᱚᱜᱮᱭᱟ ᱰᱷᱮᱨ ᱜᱮ᱾ ᱞᱮᱠᱷᱟ ᱞᱮᱠᱷᱟ ᱛᱮ? ᱵᱟᱹᱧ ᱞᱮᱠᱷᱟ ᱟᱠᱟᱫ ᱠᱚᱫᱚ᱾ ᱜᱟᱹᱰᱤ, ᱜᱟᱹᱰᱤ, ᱜᱟᱹᱰᱤ᱾ ᱟᱹᱰᱤ ᱜᱟᱱ ᱛᱟᱵᱚ, 30ᱴᱤ ᱜᱟᱱ᱾ ᱮᱲᱮ ᱢᱮᱥᱟ ᱛᱮ 30ᱴᱤ ᱜᱟᱱ ᱱᱟᱦᱟᱜ ᱢᱮᱱᱟᱜ ᱠᱚᱣᱟ᱾ ᱟᱨ ᱱᱚᱣᱟ ᱫᱚ ᱱᱟᱦᱟᱜ ᱥᱟᱜᱣᱟᱱ ᱫᱟᱨᱮ ᱨᱮᱭᱟᱜ ᱱᱟᱦᱟᱜ ᱰᱟᱸᱰᱚᱢ, ᱵᱩᱰᱤᱭᱟᱹ ᱰᱟᱸᱰᱚᱢ ᱵᱮᱱᱟᱣᱮᱫᱼᱟ ᱠᱤᱱ᱾ ᱟᱨ ᱯᱟᱲ ᱠᱚ ᱠᱚᱭᱚᱜ ᱠᱚᱭᱚᱜ ᱛᱮ ᱯᱟᱪᱮᱫ ᱠᱚ ᱜᱚᱦᱟᱲ ᱮᱢᱟᱱᱚᱜᱼᱟ ᱰᱟᱹᱝᱨᱤ ᱠᱚ᱾ ᱵᱩᱰᱤᱭᱟᱹ ᱰᱟᱸᱰᱚᱢ ᱠᱚ, ᱫᱟᱛᱨᱚᱢ ᱰᱟᱸᱰᱚᱢ ᱠᱚ, ᱟᱨ ᱠᱩᱰᱤ ᱰᱟᱸᱰᱚᱢ ᱠᱚᱯᱮ ᱫᱚᱨᱠᱟᱨᱚᱜ ᱠᱟᱱᱟ, ᱟᱨ ᱠᱚᱢᱮᱱᱴ ᱯᱮ ᱱᱟᱦᱟᱜ, ᱟᱭᱳ ᱱᱟᱦᱟᱜ ᱮ ᱵᱮᱱᱟᱣ ᱟᱯᱮᱭᱟ᱾ ᱟᱡ ᱜᱮ ᱠᱟᱴ ᱮ ᱧᱟᱢᱟ, ᱟᱡ ᱜᱮ ᱵᱮᱱᱟᱣ ᱟᱯᱮᱭᱟ, ᱟᱫᱚ ᱯᱩᱭᱥᱟᱹ ᱱᱟᱦᱟᱜ ᱠᱟᱹᱡ ᱮᱢ ᱧᱚᱜ ᱟᱯᱮ᱾ ᱠᱚᱢ ᱫᱷᱟᱨᱟ᱾ ᱠᱚᱢ ᱫᱷᱟᱨᱟ ᱯᱮᱲᱟ ᱟᱵᱚ ᱫᱚ, ᱚᱱᱟ ᱠᱷᱟᱹᱛᱤᱨ᱾ ᱟᱨ ᱟᱞᱮ ᱫᱚ ᱱᱟᱦᱟᱜ ᱨᱟᱭᱨᱚᱝᱯᱩᱨ ᱢᱤᱫ ᱰᱚᱸᱰᱮᱠ ᱞᱮ ᱪᱟᱞᱟᱣ ᱧᱚᱜᱚᱜᱼᱟ, ᱛᱚ ᱨᱟᱭᱠᱮᱱ ᱛᱮᱞᱮ ᱥᱮᱱᱚᱜᱼᱟ, ᱨᱟᱭᱠᱮᱱ ᱛᱮᱞᱮ ᱦᱤᱡᱩᱜᱼᱟ, ᱚᱱᱠᱟ ᱞᱮ ᱵᱷᱟᱹᱵᱤᱭᱮᱫᱼᱟ, ᱦᱮᱸ ᱪᱮ? ᱟᱫᱚ ᱛᱤᱱᱟᱹᱜ ᱜᱷᱟᱹᱲᱤᱠᱚᱜ ᱠᱟᱱᱟᱞᱮ ᱱᱟᱦᱟᱜ, ᱚᱱᱟ ᱫᱚ ᱱᱟᱦᱟᱜ ᱚᱠᱛᱚ ᱜᱮ ᱞᱟᱹᱭᱟᱭ᱾ ᱟᱨ ᱪᱮᱫ ᱠᱚ ᱱᱟᱦᱟᱜ ᱞᱮ ᱪᱤᱠᱟᱹᱭᱟ? ᱦᱳᱭ, ᱛᱷᱚᱱᱰᱟ ᱠᱚ ᱪᱟᱵᱟ ᱟᱠᱟᱱᱟ, ᱜᱤᱫᱽᱨᱟᱹ ᱟᱹᱰᱤ ᱡᱳᱨ ᱠᱚ ᱞᱚᱞᱚ ᱜᱚᱡᱚᱜ ᱠᱟᱱᱟ, ᱥᱮᱛᱟᱜ ᱠᱷᱚᱱ ᱛᱷᱚᱱᱰᱟ ᱠᱚ ᱧᱩᱭᱟ ᱱᱚᱛᱮ ᱨᱮᱱ ᱜᱤᱫᱽᱨᱟᱹ ᱫᱚ᱾ ᱟᱨ ᱛᱮᱦᱮᱧ ᱦᱚᱸ ᱯᱟᱸᱪ ᱪᱷᱚᱴᱤ ᱜᱤᱫᱽᱨᱟᱹ ᱢᱟᱱᱮ ᱨᱩᱣᱟᱹᱲ ᱟᱠᱟᱫ ᱠᱚᱣᱟᱹᱧ, ᱥᱮᱛᱟᱜ ᱨᱮ ᱛᱷᱚᱱᱰᱟ ᱧᱩ ᱠᱚ ᱦᱮᱡ ᱞᱮᱱᱟ᱾ ᱮᱠᱪᱩᱭᱮᱞᱤ ᱚᱢᱩᱞ ᱠᱩᱞ ᱫᱚ ᱛᱟᱦᱮᱸ ᱠᱟᱱᱟ, ᱟᱫᱚ ᱚᱱᱟ ᱠᱟᱹᱡ ᱫᱟᱢ ᱧᱚᱜ ᱜᱮᱭᱟ, ᱵᱟᱠᱚ ᱧᱩᱧᱩᱣᱟ᱾ 10 ᱴᱟᱠᱟ ᱵᱟᱞᱟ ᱚᱱᱟ ᱢᱟᱡᱟ, ᱚᱱᱟ ᱜᱮᱠᱚ ᱧᱩᱭᱟ᱾ ᱟᱫᱚ ᱚᱱᱟ ᱠᱚ ᱪᱟᱵᱟ ᱟᱠᱟᱱᱟ, ᱟᱨ ᱫᱚᱠᱟᱱ ᱨᱮ ᱟᱹᱰᱤ ᱜᱟᱱ ᱡᱤᱱᱤᱥ ᱪᱟᱵᱟ ᱟᱠᱟᱱᱟ, ᱟᱫᱚ ᱟᱹᱜᱩ ᱦᱩᱭᱩᱜᱼᱟ᱾ ᱟᱨ ᱱᱤᱛᱚᱝ ᱱᱟᱦᱟᱜ ᱜᱷᱚᱲᱟ ᱠᱚ ᱟᱹᱜᱩᱭ ᱠᱟᱱᱟ, ᱦᱮᱸᱫᱮ ᱜᱷᱚᱲᱟ, ᱦᱟᱹᱱᱤ ᱛᱟᱨᱟ᱾ ᱟᱫᱚ ᱧᱮᱞ ᱧᱚᱜᱮ ᱯᱮ ᱱᱟᱦᱟᱜ ᱟᱯᱮ ᱦᱚᱸ ᱛᱟᱵᱚ᱾ ᱟᱨ ᱢᱩᱫᱟᱹᱢ ᱱᱟᱦᱟᱜ ᱢᱮᱱᱮᱫᱼᱟ, "ᱟᱭᱳ, ᱠᱤᱨᱤᱧ ᱧᱚᱜᱟᱹᱧ ᱢᱤᱫᱴᱟᱝ᱾" ᱟᱫᱚ ᱠᱤᱨᱤᱧ ᱧᱚᱜᱟᱞᱮ᱾ ᱱᱚᱜᱼᱚᱭ ᱛᱟᱨᱟ ᱛᱟᱵᱚᱱ ᱛᱤᱸᱜᱩ ᱦᱚᱪᱚᱭᱮᱢ᱾ जरा देख मेरा दीवानापन। ᱫᱩ ᱵᱟᱪᱷᱟᱣ ᱢᱮ᱾ तेरे बिना कहीं। ᱢᱩᱫᱤ ᱚᱪᱚ, ᱫᱩ, ᱚᱱᱮ᱾ ᱱᱚᱜᱼᱚᱭ ᱛᱟᱵᱚᱱ ᱢᱩᱫᱟᱹᱢ᱾ भाई साहब, उधर एक दुकान है। ᱪᱮᱫ ᱤᱫᱤᱭᱟ? ᱟᱨ ᱤᱭᱟᱹ ᱠᱚ, ᱢᱟᱹᱫᱟᱹᱞᱤ ᱠᱚ ᱢᱮᱱᱟᱜᱼᱟ᱾ ᱟᱨ ᱢᱩᱫᱟᱹᱢ᱾ ᱟᱨ ᱢᱤᱫᱴᱟᱝ᱾ ᱟᱨ ᱱᱚᱜᱼᱚᱭ ᱛᱟᱵᱚ᱾ ᱪᱮᱫ ᱦᱚᱸ ᱵᱟᱭ ᱪᱮᱫ ᱠᱟᱜᱼᱟ ᱪᱮ? ᱤᱧ ᱫᱚ ᱵᱟᱝ᱾ ᱟᱨ ᱱᱤᱱᱟᱹᱜ ᱜᱟᱱ ᱱᱟᱦᱟᱜ ᱞᱮ ᱡᱟᱣᱨᱟ ᱜᱚᱫ ᱮᱱᱟ ᱛᱟᱵᱚ᱾ ᱟᱞᱮ ᱢᱩᱫᱟᱹᱢ ᱠᱤᱨᱤᱧ ᱠᱚ᱾ ᱟᱨ ᱟᱢ ᱢᱤᱫᱴᱟᱝ ᱵᱟᱢ ᱦᱟᱛᱟᱣᱮᱜᱼᱟ? ᱫᱩ, ᱢᱤᱫᱴᱟᱝ ᱱᱚᱡᱚᱨᱚᱜ ᱠᱟᱱ ᱠᱷᱟᱱᱮᱢ᱾ ᱩᱱᱤ ᱦᱟᱛᱚᱢ ᱱᱟᱦᱟᱜ ᱵᱚ ᱦᱟᱛᱟᱣ ᱧᱚᱜ ᱟᱭᱟ᱾ ଆଜ୍ଞା, ଆସିଗଲା ଆପଣମାନଙ୍କ ପାଇଁ ଏକ ସୁବର୍ଣ୍ଣ ସୁଯୋଗ, ଯାହାକି କଳା ଘୋଡ଼ା ଖୁରାର ମୁଦି ଆପଣଙ୍କର ସମସ୍ତ ସମସ୍ୟା ସମାଧାନ କରିପାରିବ। ଆସନ୍ତୁ ଆଜ୍ଞା, ଖଣ୍ଡିଏ ଲେଖାଏଁ କଳା ଘୋଡ଼ା ଖୁରାର ମୁଦି କିଣି ନିଅନ୍ତୁ। ᱯᱷᱟᱭᱱᱟᱞᱤ ᱱᱤᱛᱚᱜ ᱫᱚ ᱟᱞᱮ ᱫᱚ ᱱᱟᱦᱟᱜ ᱨᱟᱭᱨᱚᱝᱯᱩᱨ ᱞᱮ ᱥᱮᱴᱮᱨ ᱮᱱᱟ ᱛᱟᱵᱚ, ᱟᱨ ᱚᱸᱰᱮ ᱱᱟᱦᱟᱜ ᱫᱟᱹᱭᱟᱜ ᱴᱮᱞᱟᱨ ᱨᱮ ᱱᱟᱦᱟᱜ ᱰᱨᱮᱥ ᱠᱚ, ᱤᱧᱟᱹᱜ ᱵᱞᱟᱣᱩᱡᱽ ᱫᱚ ᱟᱹᱣᱨᱤ ᱦᱩᱭᱩᱜᱼᱟ᱾ ᱱᱤᱛᱚᱜ ᱫᱚ ᱵᱟᱡᱟᱨ ᱥᱮᱫ ᱱᱟᱦᱟᱜ ᱞᱮ ᱩᱰᱩᱠ ᱟᱠᱟᱱᱟ᱾ ᱠᱟᱹᱡ ᱫᱚᱠᱟᱱ ᱥᱟᱢᱟᱱ ᱠᱚ ᱠᱤᱨᱤᱧ ᱨᱮᱭᱟᱜ ᱢᱮᱱᱟᱜᱼᱟ, ᱛᱚ ᱠᱤᱨᱤᱧ ᱛᱚᱨᱟᱭᱟᱞᱮ᱾ ᱟᱨ ᱱᱤᱛᱚᱜ ᱫᱚ ᱚᱠᱟᱨᱮ ᱢᱮᱱᱟᱜ ᱵᱚᱱᱟ? ᱵᱟᱫᱟᱢᱵᱟᱭ ᱥᱠᱩᱞ᱾ ᱵᱟᱫᱟᱢᱵᱟᱭ ᱥᱠᱩᱞ, ᱚᱲᱟᱰᱩᱵᱟ᱾ ᱟᱨ ᱱᱟᱦᱟᱜ ᱪᱮᱫ ᱠᱚ ᱱᱟᱦᱟᱜ ᱞᱮ ᱠᱤᱨᱤᱧᱮᱜᱼᱟ, ᱪᱮᱫ ᱠᱚ ᱱᱟᱦᱟᱜ ᱞᱮ ᱡᱚᱢᱮᱜᱼᱟ, ᱟᱯᱮ ᱦᱚᱸ ᱧᱮᱞ ᱯᱮ ᱛᱟᱵᱚ᱾ ᱟᱨ ᱫᱮᱞᱟ ᱵᱚᱱ, ᱟᱯᱮ ᱦᱚᱸ ᱚᱠᱚᱭ ᱠᱚ ᱨᱟᱭᱨᱚᱝᱯᱩᱨ ᱵᱟᱡᱟᱨ ᱵᱟᱯᱮ ᱧᱮᱞ ᱟᱠᱟᱜᱼᱟ, ᱧᱮᱞ ᱛᱟᱵᱚᱱ ᱯᱮ᱾ ᱦᱳᱭ, ᱦᱳᱭ, ᱢᱮᱛᱟ ᱠᱚᱢ, ᱦᱳᱭ, ᱦᱳᱭ, ᱦᱚᱨ ᱨᱮ᱾ ᱴᱷᱤᱠ ᱜᱮᱭᱟ, ᱪᱚᱞᱚ ᱵᱚᱱ, ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱢᱟ᱾ ᱪᱮᱫ ᱥᱟᱵ ᱠᱮᱜᱼᱟᱢ? ᱦᱮᱸ, ᱫᱟᱲᱮᱭᱟᱜᱼᱟ᱾ ᱦᱤᱲᱤᱧ ᱠᱮᱜᱼᱟᱹᱧ᱾ ᱟᱹᱰᱤ ᱜᱷᱟᱹᱲᱤᱡ ᱯᱚᱨᱮ ᱛᱟᱵᱚ ᱧᱟᱯᱟᱢ ᱦᱩᱭᱱᱟ ᱱᱟᱦᱟᱜ, ᱦᱮᱸ᱾ ᱟᱨ ᱮᱠᱪᱩᱭᱮᱞᱤ ᱪᱟᱞᱟᱣ ᱢᱟ ᱪᱟᱞᱟᱣ ᱞᱮᱱᱟ ᱞᱮ ᱱᱟᱦᱟᱜ ᱨᱟᱭᱨᱚᱝᱯᱩᱨ᱾ ᱟᱨ ᱵᱟᱞᱮ ᱫᱮᱠᱷᱟᱣ ᱫᱟᱲᱮᱭᱟᱫ ᱯᱮᱭᱟ, ᱱᱟᱥᱮᱱᱟᱜ ᱯᱨᱚᱵᱞᱮᱢ ᱦᱩᱭ ᱜᱚᱫ ᱮᱱᱟ᱾ ᱚᱱᱟ ᱯᱨᱚᱵᱞᱮᱢ ᱫᱚ ᱦᱩᱭᱩᱜ ᱠᱟᱱᱟ, ᱢᱳᱵᱟᱭᱤᱞ ᱨᱮᱭᱟᱜ ᱰᱤᱥᱯᱞᱮ ᱱᱟᱦᱟᱜ ᱞᱮ ᱪᱮᱧᱡᱽ ᱦᱚᱪᱚ ᱠᱮᱜᱼᱟ᱾ ᱯᱩᱨᱟᱹ ᱯᱚᱥᱟᱜ ᱞᱮᱱᱟ, ᱯᱩᱨᱟᱹ ᱢᱟᱱᱮ ᱛᱟᱣᱟᱜ ᱛᱟᱣᱟᱜ ᱛᱮ ᱢᱳᱵᱟᱭᱤᱞ ᱯᱩᱨᱟᱹ ᱪᱮᱫ ᱪᱤᱠᱟᱹ ᱞᱮᱜᱼᱟ ᱡᱮ ᱚᱱᱟ ᱢᱳᱵᱟᱭᱤᱞ ᱞᱮᱠᱟ ᱦᱚᱸ ᱵᱟᱭ ᱧᱮᱞᱚᱜ ᱠᱟᱱ ᱛᱟᱦᱮᱸᱫ, ᱡᱟᱦᱟᱸ ᱪᱮᱫ ᱞᱮᱠᱟ ᱧᱮᱞᱚᱜ ᱠᱟᱱ ᱛᱟᱦᱮᱸᱫ᱾ ᱟᱨ ᱤᱧ ᱦᱚᱸᱧ ᱛᱟᱣᱟᱜ ᱞᱮᱫ ᱨᱟᱹᱜᱤ ᱛᱮ ᱢᱤᱫ ᱫᱷᱟᱣ᱾ ᱥᱚᱠᱛᱚ ᱨᱟᱹᱜᱤᱭᱟ ᱛᱟᱹᱞᱤᱧ᱾ ᱢᱤᱫ ᱫᱷᱟᱣ ᱤᱧ ᱛᱟᱣᱟᱜ ᱞᱮᱫᱼᱟ᱾ ᱡᱟᱦᱟᱱᱟᱜ ᱜᱮ ᱛᱟᱣᱟᱜᱟ᱾ ᱧᱮᱞᱮ ᱠᱟᱱᱟ ᱯᱮ ᱟᱹᱰᱤ ᱪᱮᱦᱨᱟ᱾ ᱥᱚᱠᱛᱚᱧ ᱨᱟᱹᱜᱤᱭᱟ᱾ ᱢᱩ ᱠᱚᱫᱚ ᱵᱟᱹᱱᱩᱜ ᱨᱮᱦᱚᱸ᱾ ᱪᱮᱛᱟᱱ ᱨᱮᱜᱮ, ᱢᱩ ᱪᱚᱴ ᱨᱮᱜᱮ᱾ ᱢᱩ ᱪᱚᱴ ᱨᱮᱜᱮᱧ ᱨᱟᱹᱜᱤᱜᱼᱟ᱾ ᱨᱟᱹᱜᱤ ᱦᱚᱪᱚ ᱠᱤᱫᱤᱧᱟ ᱪᱮᱫ ᱛᱮᱧ ᱛᱟᱣᱟᱜ ᱜᱚᱫ ᱠᱟᱫᱟ ᱤᱧ᱾ ᱯᱷᱩᱥ ᱠᱟᱛᱮ ᱯᱚᱥᱟᱜ ᱜᱚᱫ ᱮᱱᱟ᱾ ᱮᱱᱠᱷᱟᱱ ᱚᱠᱚᱭᱟᱜ ᱞᱚᱥ ᱮᱱᱟ? ᱤᱧᱟᱹᱜ ᱪᱮ ᱟᱢᱟᱜ? ᱢᱟᱥᱮ᱾ ᱟᱢᱜᱮ ᱯᱚᱭᱥᱟᱢ ᱮᱢ ᱠᱮᱭᱟ ᱞᱮ᱾ ᱟᱢᱟᱜ ᱠᱚᱢᱟᱧ ᱯᱷᱩᱴᱟᱹᱣ ᱫᱚ᱾ ᱟᱨ ᱵᱟᱹᱵᱩ ᱫᱤᱱ ᱜᱮ ᱛᱟᱹᱞᱤᱧᱮ ᱞᱮᱜᱫᱟ ᱧᱚᱜᱟ ᱠᱟᱹᱡ᱾ ᱜᱤᱫᱽᱨᱟᱹ ᱫᱚᱠᱚ ᱞᱮᱜᱫᱟ ᱜᱮᱭᱟ᱾ ᱦᱮᱸ, ᱚᱱᱟ ᱛᱮᱜᱮ᱾ ᱟᱫᱚ ᱛᱮᱦᱮᱧ ᱫᱚ ᱡᱟᱦᱟᱸ ᱞᱮᱠᱟ ᱢᱳᱵᱟᱭᱤᱞ, ᱦᱳᱭ, ᱢᱟᱱᱮ ᱡᱟᱦᱟᱸ ᱞᱮᱠᱟ ᱨᱟᱭᱨᱚᱝᱯᱩᱨ ᱞᱮ ᱥᱮᱴᱮᱨ ᱮᱱᱟ, ᱚᱱᱠᱟ ᱜᱮ ᱵᱷᱟᱹᱵᱤ ᱠᱮᱜᱼᱟᱹᱧ ᱡᱮ ᱟᱨ ᱠᱟᱹᱡ ᱤᱭᱟᱹ ᱟᱠᱟᱱ ᱠᱷᱟᱱ ᱦᱟᱸᱜ ᱯᱩᱨᱟᱹ ᱰᱤᱥᱯᱞᱮ ᱡᱟᱠᱚ ᱚᱴᱟᱝᱚᱜᱼᱟ ᱱᱟᱦᱟᱜ᱾ ᱟᱨ ᱢᱟᱲᱟᱝ ᱨᱮ ᱪᱮᱧᱡᱽ ᱚᱪᱚ ᱠᱟᱜ ᱠᱷᱟᱱ, ᱢᱟᱱᱮ ᱪᱮᱫ ᱠᱚ ᱢᱮᱱᱟ, ᱤᱧ ᱫᱚ ᱵᱟᱹᱧ ᱞᱟᱹᱭᱫᱟ᱾ ᱪᱮᱫ ᱠᱚ ᱢᱮᱱᱟ? ᱢᱟᱲᱟᱝ ᱨᱮ ᱪᱮᱧᱡᱽ ᱠᱟᱜ ᱠᱷᱟᱱ ᱵᱟᱭ ᱦᱮᱸᱫᱮᱜᱼᱟ᱾ ᱦᱳᱭ, ᱵᱟᱭ ᱦᱮᱸᱫᱮᱜᱼᱟ᱾ ᱵᱟᱹᱭ ᱵᱟᱹᱭᱛᱮ ᱚᱱᱟ ᱢᱤᱫ ᱠᱚᱬ ᱨᱮ ᱦᱮᱸᱫᱮ ᱮᱦᱚᱵ ᱞᱮᱱᱟ ᱛᱟᱦᱮᱸᱫ᱾ ᱦᱮᱸ᱾ ᱟᱫᱚ ᱠᱚ ᱢᱮᱱᱟ, "ᱪᱮᱧᱡᱽ ᱪᱷᱤᱸᱰᱟᱹᱣ ᱠᱟᱜ ᱯᱮ, ᱵᱟᱠᱷᱟᱱ ᱴᱟᱴᱠᱟ ᱚᱠᱟ ᱦᱤᱞᱳᱜ ᱦᱮᱸᱫᱮᱜᱼᱟ, ᱦᱚᱭᱨᱟᱱᱚᱜᱼᱟ ᱯᱮ᱾" ᱦᱮᱸ᱾ ᱟᱫᱚ ᱢᱚᱱᱮ ᱵᱟᱲᱟ ᱠᱮᱜᱼᱟᱹᱧ, ᱦᱳᱭ, ᱡᱟᱦᱟᱸ ᱛᱤᱱᱟᱹᱜ ᱴᱟᱭᱤᱢ ᱞᱟᱜᱟᱜ ᱨᱮᱦᱚᱸ, ᱟᱫᱚ ᱢᱮᱱᱮᱫᱼᱟᱭ 2 ᱜᱷᱚᱱᱴᱟ ᱞᱟᱜᱟᱜᱼᱟ, 2 ᱜᱷᱚᱱᱴᱟ ᱡᱩᱫᱤ ᱛᱟᱺᱜᱤᱭᱟᱯᱮ ᱮᱱᱠᱷᱟᱱ ᱫᱚ ᱪᱮᱧᱡᱽ ᱟᱯᱮᱭᱟᱹᱧ ᱚᱱᱠᱟᱜᱼᱟ᱾ ᱛᱟᱨᱯᱚᱨᱮ ᱦᱳᱭ, ᱴᱷᱤᱠ ᱜᱮᱭᱟ ᱛᱚᱵᱮ᱾ ᱛᱟᱨᱯᱚᱨᱮ ᱚᱱᱟ ᱵᱟᱹᱜᱤ ᱦᱚᱴᱚ ᱟᱫ ᱛᱟᱞᱮᱭᱟ ᱯᱷᱳᱱ᱾ ᱛᱟᱨᱯᱚᱨᱮ ᱥᱮᱱ ᱱᱟᱞᱮ ᱦᱟᱱᱟ ᱫᱩᱨᱜᱟ ᱢᱚᱱᱰᱚᱯ ᱥᱮᱫ ᱨᱮ, ᱠᱚᱪᱟᱹᱨᱤ ᱥᱮᱫ ᱨᱮ ᱞᱩᱜᱽᱲᱤ ᱠᱚ ᱠᱤᱨᱤᱧ ᱨᱮᱭᱟᱜ ᱛᱟᱦᱮᱸ ᱠᱟᱱᱟ, ᱚᱱᱛᱮ ᱨᱮ ᱠᱤᱨᱤᱧ ᱠᱮᱜᱼᱟ ᱞᱮ᱾ ᱫᱮᱠᱷᱤ, ᱴᱮᱥᱚᱱᱟᱨᱤ ᱥᱟᱢᱟᱱ ᱠᱚ, ᱫᱚᱠᱟᱱ ᱨᱮᱭᱟᱜ ᱴᱮᱥᱚᱱᱟᱨᱤ ᱠᱤᱪᱷᱩ ᱫᱚᱦᱚ ᱦᱩᱭᱩᱜ ᱠᱟᱱᱟ, ᱱᱮᱞ ᱯᱟᱞᱤᱥ ᱞᱮᱠᱟᱱᱟᱜ ᱠᱚ, ᱴᱤᱠᱞᱤ ᱠᱚ, ᱚᱱᱟ ᱠᱚ ᱠᱤᱨᱤᱧ ᱠᱮᱜᱼᱟ ᱞᱮ᱾ ᱛᱟᱨᱯᱚᱨᱮ ᱫᱚ ᱥᱤᱫᱷᱟᱹ ᱚᱠᱟ ᱨᱮᱵᱚ ᱦᱮᱡ ᱮᱱᱟ? ᱦᱳᱭ, ᱵᱩᱴ ᱤᱧ ᱠᱤᱨᱤᱧᱟ ᱢᱮᱱᱛᱮ ᱵᱟᱭ ᱠᱤᱨᱤᱧᱟᱫ ᱞᱤᱧᱟ᱾ ᱩᱱᱟᱹᱜ ᱠᱚ ᱫᱟᱢ ᱠᱟᱱ ᱫᱚ, 800 ᱴᱟᱠᱟ᱾ ᱦᱳᱭ, ᱛᱟᱨᱯᱚᱨ ᱨᱮᱸᱜᱮᱡ ᱫᱷᱟᱨᱟ ᱜᱮᱭᱟᱞᱮ᱾ ᱛᱟᱨᱯᱚᱨᱮ ᱯᱚᱭᱥᱟ ᱠᱚ ᱥᱚᱴ ᱮᱱ ᱠᱷᱟᱱ ᱫᱚᱞᱮ ᱢᱮᱱᱟ, ᱵᱟᱝ, ᱛᱮᱦᱮᱧ ᱫᱚ ᱟᱹᱰᱤᱜᱟᱱ ᱠᱤᱨᱤᱧ ᱵᱟᱲᱟ ᱦᱩᱭᱱᱟ ᱥᱮ, ᱟᱨ ᱫᱚᱠᱟᱱ ᱥᱟᱢᱟᱱ ᱠᱚ ᱛᱮᱦᱮᱧ ᱟᱹᱰᱤᱜᱟᱱ ᱟᱹᱜᱩ ᱦᱩᱭᱱᱟ, ᱟᱨ ᱯᱚᱭᱥᱟ ᱥᱚᱴ ᱮᱱᱟ, ᱟᱨ ᱚᱱᱟ ᱠᱷᱟᱹᱛᱤᱨ ᱛᱮ ᱵᱟᱞᱮ ᱠᱤᱨᱤᱧ ᱞᱮᱜᱼᱟ᱾ ᱢᱮᱱᱮᱫᱼᱟ ᱞᱮ ᱠᱤᱨᱤᱧ ᱠᱷᱟᱱ ᱵᱚ ᱵᱮᱥᱟᱜ ᱵᱚ ᱠᱤᱨᱤᱧᱟ, ᱟᱨ ᱱᱚᱝᱠᱟ ᱦᱚᱨᱚᱵᱚᱨᱚ ᱛᱮᱫᱚ ᱟᱹᱛᱷᱟᱹᱲᱤᱭᱟᱹ ᱫᱚ ᱵᱟᱵᱚ ᱠᱤᱨᱤᱧᱟ᱾ ᱚᱱᱟ ᱠᱷᱟᱹᱛᱤᱨ ᱵᱟᱞᱮ ᱠᱤᱨᱤᱧ ᱞᱮᱜᱼᱟ᱾ ᱛᱟᱨᱯᱚᱨ ᱟᱨ ᱢᱤᱫ ᱫᱤᱱ ᱦᱟᱸᱜ ᱠᱤᱨᱤᱧ ᱦᱩᱭᱩᱜᱼᱟ᱾ ᱱᱚᱣᱟ ᱡᱩᱛᱤ ᱠᱚᱛᱮ ᱜᱮ ᱫᱟᱹᱲ ᱦᱟᱱᱛᱟᱲᱟᱹᱧ, ᱯᱨᱮᱠᱴᱤᱥ ᱦᱟᱱᱛᱟᱲᱟᱹᱧ᱾ ᱟᱨ ᱟᱵᱚ ᱢᱟ ᱦᱟᱸᱜ ᱪᱟᱹᱠᱨᱤ ᱞᱟᱹᱜᱤᱫ ᱠᱚ ᱵᱟᱝ ᱫᱚ, ᱦᱮᱸ ᱪᱮ? ᱯᱷᱤᱴᱱᱮᱥ ᱵᱟᱠᱷᱨᱟ᱾ ᱯᱷᱤᱴᱱᱮᱥ ᱵᱟᱠᱷᱨᱟ᱾ ᱞᱟᱡ ᱚᱰᱚᱠᱚᱜ ᱠᱟᱱᱟ ᱱᱟᱥᱮᱱᱟᱜ, ᱚᱱᱟ ᱠᱟᱹᱡ ᱠᱚᱢ ᱧᱚᱜ ᱦᱩᱭᱩᱜ ᱠᱟᱱᱟ, ᱪᱚᱨᱵᱤ ᱰᱷᱮᱨᱚᱜ ᱠᱟᱱᱟ᱾ ᱫᱩᱲᱩᱵ ᱫᱚ ᱜᱟᱹᱲᱭᱟᱹ ᱦᱚᱲ ᱪᱮ᱾ ᱚᱠᱚᱭ ᱵᱟᱹᱵᱩ ᱯᱮ ᱠᱚᱢᱮᱱᱴᱮᱫ ᱛᱟᱦᱮᱱ, ᱵᱮᱥ ᱜᱮᱯᱮ ᱠᱚᱢᱮᱱᱴᱮᱫ ᱛᱟᱦᱮᱱ ᱯᱟᱞᱮ᱾ ᱫᱤᱱ ᱜᱮ ᱢᱟᱱᱮ ᱛᱮᱧᱟᱝ ᱜᱮᱢ ᱩᱛᱩ ᱦᱚᱪᱚᱭᱮ ᱠᱟᱱᱟ᱾ ᱚᱱᱟ ᱠᱟᱛᱷᱟ ᱫᱚ ᱵᱟᱝᱟ᱾ ᱟᱞᱮ ᱫᱚ ᱡᱤᱞ ᱦᱟᱹᱠᱩ ᱩᱛᱩ ᱫᱚ ᱟᱞᱮ ᱚᱲᱟᱜ ᱨᱮᱫᱚ ᱠᱚᱲᱟ ᱜᱮᱠᱚ ᱩᱛᱩᱭᱟ᱾ ᱵᱟᱠᱷᱟᱱ ᱠᱩᱲᱤ ᱠᱚ ᱩᱛᱩ ᱞᱮᱠᱷᱟᱱ ᱰᱷᱮᱨ ᱠᱚ ᱡᱚᱢᱟ ᱠᱚᱲᱟ, ᱚᱱᱟᱛᱮ᱾ ᱦᱳᱭ, ᱵᱟᱝᱟ᱾ ᱠᱩᱲᱤ ᱩᱛᱩ ᱵᱟᱠᱚ ᱠᱩᱥᱤᱭᱟᱜᱼᱟ ᱟᱞᱮ ᱚᱲᱟᱜ ᱨᱮᱱ ᱠᱚᱲᱟ ᱜᱮ᱾ ᱚᱱᱟ ᱠᱷᱟᱹᱛᱤᱨ ᱡᱤᱞ ᱦᱟᱹᱠᱩ ᱩᱛᱩ ᱦᱤᱞᱳᱜ ᱫᱚ ᱠᱚᱲᱟ ᱜᱮ ᱛᱟᱞᱮ ᱠᱚ ᱩᱛᱩᱭᱟ, ᱠᱩᱲᱤ ᱫᱚ ᱵᱟᱝᱟ᱾ ᱟᱹᱰᱤ ᱚᱠᱟ ᱨᱮᱵᱚ ᱡᱩᱛᱨᱟᱹᱣ ᱠᱮᱜᱼᱟ? ᱦᱮᱸ? ᱚᱱᱟ ᱞᱟᱹᱭ ᱧᱚᱜ ᱟᱠᱚ ᱢᱮ, ᱚᱠᱟ ᱨᱮᱵᱚ ᱡᱩᱛᱨᱟᱹᱣ ᱠᱮᱜᱼᱟ? ᱟᱨ ᱱᱚᱣᱟ ᱢᱳᱵᱟᱭᱤᱞ ᱫᱚ ᱡᱩᱛᱨᱟᱹᱣ ᱠᱮᱜᱼᱟ ᱞᱮ ᱛᱟᱞᱟ ᱵᱟᱡᱟᱨ ᱥᱮᱫ ᱨᱮ, ᱪᱮᱫ ᱧᱩᱛᱩᱢ? ᱰᱮᱞᱤ ᱢᱟᱨᱠᱮᱴ ᱵᱚᱞᱚ ᱜᱚᱫᱚᱜ ᱡᱚᱡᱚᱢ ᱛᱤ ᱯᱟᱥᱴᱟ᱾ ᱦᱳᱭ, ᱰᱮᱞᱤ ᱢᱟᱨᱠᱮᱴ ᱵᱚᱞᱚ ᱜᱚᱫᱚᱜ ᱡᱚᱡᱚᱢ ᱛᱤ ᱯᱟᱥᱴᱟ᱾ ᱚᱱᱟ ᱚᱢᱤᱛ ᱢᱳᱵᱟᱭᱤᱞ ᱨᱤᱯᱮᱭᱟᱨᱤᱝ ᱥᱮᱱᱴᱟᱨ᱾ ᱡᱟᱦᱟᱸᱭ ᱠᱚᱜᱮ ᱯᱮ ᱢᱳᱵᱟᱭᱤᱞ ᱠᱚ ᱠᱷᱟᱨᱟᱯᱚᱜ ᱠᱟᱱ, ᱚᱸᱰᱮ ᱤᱫᱤ ᱞᱮᱠᱷᱟᱱ ᱢᱟᱱᱮ ᱥᱩᱵᱤᱫᱷᱟ ᱛᱮ ᱢᱟᱱᱮ ᱠᱚᱢ ᱨᱮᱴ ᱮ ᱤᱫᱤᱭᱟ᱾ ᱦᱳᱭ᱾ ᱚᱱᱟ ᱛᱮᱜᱮ ᱟᱞᱮ ᱫᱚ ᱚᱸᱰᱮ ᱜᱮ ᱫᱤᱱ ᱜᱮᱞᱮ ᱡᱩᱛᱨᱟᱹᱣ ᱦᱚᱪᱚᱭᱟ᱾ ᱚᱢᱤᱛ ᱢᱳᱵᱟᱭᱤᱞ ᱨᱤᱯᱮᱭᱟᱨᱤᱝ ᱥᱮᱱᱴᱟᱨ᱾ ᱦᱳᱭ᱾ ᱟᱨ ᱚᱸᱰᱮ ᱫᱚ ᱯᱨᱟᱭ ᱥᱩᱵᱤᱫᱷᱟ ᱫᱷᱟᱨᱟ ᱜᱮ ᱤᱫᱤᱭᱟ ᱡᱚᱛᱚᱣᱟᱜ ᱜᱮ᱾ ᱡᱟᱦᱟᱸ ᱠᱚ ᱨᱤᱯᱮᱭᱟᱨᱤᱝ ᱵᱟᱠᱷᱨᱟ᱾ 2000, 2500, ᱚᱱᱟ 1600 ᱠᱚᱛᱮ ᱦᱩᱭᱩᱜᱼᱟ᱾ ᱚᱠᱟ 1000, 1500, ᱤᱱᱟᱹ 800, 900 ᱛᱮ᱾ ᱟᱨ ᱛᱮᱦᱮᱧ ᱤᱧ ᱰᱤᱥᱯᱞᱮ ᱪᱮᱧᱡᱽ ᱦᱚᱪᱚ ᱠᱮᱫ ᱟᱹᱧ, ᱛᱤᱱᱟᱹᱜ ᱤᱫᱤ ᱠᱮᱫᱼᱟ ᱢᱟᱥᱮ? 800 ᱴᱟᱠᱟ ᱤᱫᱤ ᱠᱮᱫᱼᱟᱭ᱾ ᱢᱟᱛᱨᱚ᱾ ᱢᱟᱛᱨᱚ᱾ ᱟᱨ ᱮᱴᱟᱜ ᱠᱚᱨᱮ ᱫᱚ ᱦᱩᱱᱟᱹᱝ 1000, 1500 ᱠᱤᱫᱤᱧᱟ ᱠᱚ᱾ ᱟᱫᱚ ᱚᱸᱰᱮ ᱫᱚ ᱟᱞᱮ ᱫᱚ ᱢᱟᱲᱟᱝ ᱠᱷᱚᱱ ᱜᱮ ᱡᱟᱦᱟᱱᱟᱜ ᱡᱟᱦᱟᱸ ᱯᱨᱚᱵᱞᱮᱢᱚᱜᱼᱟ ᱢᱳᱵᱟᱭᱤᱞ ᱨᱮ, ᱯᱨᱟᱭ ᱚᱸᱰᱮ ᱜᱮᱞᱮ ᱨᱤᱯᱮᱭᱟᱨᱤᱝ ᱦᱚᱪᱚᱭᱟ᱾ ᱟᱨ ᱟᱯᱮ ᱦᱚᱸ ᱛᱟᱵᱚ ᱚᱠᱚᱭ ᱠᱚᱣᱟᱜ ᱢᱳᱵᱟᱭᱤᱞ ᱠᱚ ᱱᱟᱦᱟᱜ ᱱᱚᱝᱠᱟ ᱯᱨᱚᱵᱞᱮᱢᱮ ᱫᱮᱠᱷᱟᱣᱮᱫᱼᱟ, ᱮᱱᱠᱷᱟᱱ ᱫᱚ ᱚᱸᱰᱮ ᱟᱹᱜᱩ ᱦᱚᱴᱚ ᱠᱟᱜ ᱯᱮ ᱥᱩᱵᱤᱫᱷᱟ ᱛᱮ᱾ ᱯᱩᱨᱟᱹ ᱚᱨᱤᱡᱤᱱᱟᱞ ᱞᱮ ᱞᱟᱜᱟᱣᱟ᱾ ᱯᱩᱨᱟᱹ ᱚᱨᱤᱡᱤᱱᱟᱞ ᱜᱮ ᱞᱟᱜᱟᱣᱟᱭ ᱞᱟᱜᱟᱣ ᱠᱚᱫᱚ, ᱰᱩᱯᱞᱤᱠᱮᱴ ᱠᱚᱫᱚ ᱵᱟᱝ᱾ ᱦᱚᱲ ᱞᱮᱠᱟ ᱫᱚ ᱵᱟᱠᱚ ᱠᱩᱞᱤᱭᱟ ᱮᱴᱟᱜ ᱫᱚᱠᱟᱱ ᱡᱮ ᱰᱩᱯᱞᱤᱠᱮᱴ ᱞᱟᱜᱟᱣ ᱵᱤᱱ, ᱚᱨᱤᱡᱤᱱᱟᱞ ᱞᱟᱜᱟᱣ ᱵᱤᱱ᱾ ᱦᱮᱸ, ᱠᱩᱞᱤᱭᱟ᱾ ᱮᱴᱟᱜ ᱫᱚᱠᱟᱱ ᱫᱚᱠᱚ ᱠᱩᱞᱤᱭᱟ, ᱠᱚᱢ ᱵᱟᱞᱟ ᱞᱟᱜᱟᱣ ᱵᱤᱱ, ᱵᱮᱥᱤ ᱵᱟᱞᱟ ᱞᱟᱜᱟᱣ ᱵᱤᱱ᱾ ᱚᱱᱮ ᱚᱱᱟ ᱛᱮᱠᱚ ᱮᱲᱮᱭᱟ᱾ ᱟᱹᱞᱤᱧ ᱦᱚᱸ ᱟᱹᱰᱤ ᱵᱟᱨ ᱯᱮ ᱡᱟᱭᱜᱟ ᱞᱤᱧ ᱮᱲᱮ ᱦᱚᱪᱚ ᱟᱠᱟᱱ ᱛᱮ ᱱᱮᱛᱟᱨ ᱫᱚ ᱚᱸᱰᱮ ᱜᱮᱞᱤᱧ ᱡᱩᱛᱨᱟᱹᱣᱮᱫᱼᱟ᱾ ᱦᱳᱭ ᱛᱚ, ᱟᱢ ᱫᱚ ᱚᱱᱟ ᱠᱚ ᱨᱤᱯᱮᱭᱟᱨᱤᱝ ᱛᱟᱨᱯᱚᱨᱮ ᱦᱩᱭᱱᱟ, 2 ᱜᱷᱚᱱᱴᱟ ᱯᱚᱨᱮ ᱦᱮᱡ ᱱᱟᱞᱮ ᱟᱨ ᱦᱩᱭ ᱦᱟᱱᱛᱟᱲ ᱞᱮᱫᱼᱟᱭ ᱛᱟᱵᱚ᱾ ᱫᱚᱠᱟᱱ ᱥᱟᱢᱟᱱ ᱠᱚ ᱚᱱᱟ ᱥᱩᱨ ᱨᱮᱜᱮ ᱢᱮᱱᱟᱜᱼᱟ ᱱᱟᱦᱟᱜ, ᱜᱨᱳᱥᱟᱨᱤ ᱫᱚᱠᱟᱱ, ᱚᱸᱰᱮ ᱠᱷᱚᱱ ᱜᱮ ᱟᱞᱮ ᱫᱚᱠᱟᱱ ᱥᱟᱢᱟᱱ ᱞᱮ ᱟᱹᱜᱩᱭᱟ᱾ ᱟᱨ ᱚᱸᱰᱮ ᱠᱷᱚᱱ ᱜᱮ ᱟᱹᱜᱩ ᱠᱮᱜᱼᱟ ᱞᱤᱧ᱾ ᱟᱨ ᱤᱱᱟᱹᱜ ᱛᱮ ᱢᱳᱵᱟᱭᱤᱞ ᱠᱚᱦᱚᱸ ᱡᱩᱛᱨᱟᱹᱣ ᱦᱩᱭ ᱠᱮᱜᱼᱟᱭ, ᱯᱩᱨᱟᱹ ᱯᱩᱭᱥᱟᱹ ᱠᱚ ᱮᱢᱟᱛᱮᱱ ᱛᱟᱭᱚᱢ ᱫᱚ, ᱢᱟᱱᱮ ᱦᱮᱡ ᱮᱱᱟᱞᱮ᱾ ᱦᱮᱡ ᱦᱮᱡ ᱛᱮᱜᱮ ᱵᱚᱰᱟᱢᱛᱚᱲᱤᱭᱟᱹ ᱡᱟᱦᱟᱸ ᱞᱮᱠᱟ ᱞᱮ ᱥᱮᱴᱮᱨ ᱟᱠᱟᱱᱟ, ᱚᱱᱠᱟ ᱜᱮ ᱯᱩᱨᱟᱹ ᱦᱩᱰᱩᱨ ᱵᱤᱡᱽᱞᱤ ᱠᱮᱜᱼᱟᱭ᱾ ᱯᱩᱨᱟᱹ ᱢᱟᱱᱮ ᱵᱚᱛᱚᱨ ᱜᱮ ᱵᱩᱡᱷᱟᱹᱣ ᱮᱱᱟ, ᱯᱷᱳᱱ ᱠᱚ ᱯᱩᱨᱟᱹ ᱚᱯᱷ ᱦᱩᱭᱱᱟ᱾ ᱚᱯᱷ ᱠᱮᱜᱼᱟ ᱞᱮ ᱯᱷᱳᱱ ᱠᱚ᱾ ᱤᱧ ᱫᱚ ᱯᱷᱳᱱ ᱠᱚ ᱚᱱ ᱛᱟᱦᱮᱱ ᱠᱷᱟᱱ ᱠᱷᱩᱵ ᱡᱳᱨᱤᱧ ᱵᱚᱛᱚᱨᱚᱜᱼᱟ, ᱦᱩᱰᱩᱨ ᱵᱤᱡᱽᱞᱤ ᱠᱚᱫᱚ ᱠᱷᱩᱵ ᱡᱳᱨᱤᱧ ᱵᱚᱛᱚᱨᱟᱜᱼᱟ᱾ ᱚᱱᱟ ᱠᱷᱟᱹᱛᱤᱨ ᱛᱮ ᱯᱷᱳᱱ ᱠᱚ ᱚᱯᱷ ᱠᱮᱜᱼᱟ ᱞᱮ ᱟᱨ ᱥᱤᱫᱷᱟᱹ ᱚᱲᱟᱜ ᱞᱮ ᱦᱮᱡ ᱮᱱᱟ ᱛᱟᱵᱚ᱾ ᱟᱨ ᱱᱤᱛᱚᱜ ᱱᱟᱦᱟᱜ ᱱᱚᱜᱼᱚᱭ ᱪᱮᱧᱡᱽ ᱫᱚ ᱵᱟᱲᱟ ᱠᱟᱛᱮ ᱱᱟᱦᱟᱜ ᱫᱩᱲᱩᱵ ᱦᱩᱭ ᱟᱠᱟᱱᱟ᱾ ᱱᱤᱛᱚᱜ ᱫᱟᱠᱟ ᱠᱚ ᱩᱛᱩ ᱠᱚ ᱤᱥᱤᱱ ᱟᱠᱟᱫᱼᱟ ᱠᱚ, ᱤᱥᱤᱱ ᱦᱟᱛᱟᱲ ᱞᱮᱫᱼᱟ ᱠᱚ, ᱠᱤᱱᱛᱩ ᱟᱹᱣᱨᱤ ᱞᱮ ᱡᱚᱢᱟ ᱱᱟᱦᱟᱜ᱾ ᱚᱱᱮ ᱚᱱᱠᱟ ᱠᱟᱛᱷᱟ ᱛᱟᱵᱚ᱾ ᱟᱨ ᱨᱟᱭᱨᱚᱝᱯᱩᱨ ᱵᱟᱡᱟᱨ ᱱᱟᱦᱟᱜ ᱚᱱᱟ ᱠᱟᱨᱚᱱ ᱛᱮ ᱵᱟᱞᱮ ᱫᱮᱠᱷᱟᱣ ᱫᱟᱲᱮᱭᱟᱫ ᱯᱮᱭᱟ ᱡᱮ ᱪᱮᱫ ᱠᱚᱞᱮ ᱪᱮᱠᱟ ᱠᱮᱜᱼᱟ ᱢᱮᱱᱛᱮ᱾ ᱟᱨ ᱞᱟᱹᱭᱟᱫ ᱯᱮᱭᱟᱞᱮ ᱡᱟᱦᱟᱱᱟᱜ, ᱚᱱᱟ ᱠᱚᱜᱮᱞᱮ ᱪᱮᱠᱟ ᱟᱠᱟᱫᱼᱟ, ᱮᱠᱥᱴᱨᱟ ᱠᱚᱫᱚ ᱪᱮᱫ ᱦᱚᱸ ᱵᱟᱝ᱾ ᱦᱮᱸ ᱪᱮ? ᱛᱮᱦᱮᱧ ᱫᱚ ᱢᱟᱱᱮ ᱡᱚᱢ ᱨᱮᱭᱟᱜ ᱴᱟᱭᱤᱢ ᱦᱚᱸ ᱵᱟᱞᱮ ᱧᱟᱢ ᱟᱠᱟᱫᱼᱟ, ᱱᱟᱥᱛᱟ ᱦᱚᱸ ᱵᱟᱞᱮ ᱱᱟᱥᱛᱟ ᱞᱟᱥᱴ ᱨᱮ ᱨᱩᱣᱟᱹᱲ ᱡᱚᱦᱚᱜ ᱞᱮ ᱵᱚᱨᱟ ᱠᱚᱞᱮ ᱡᱚᱢ ᱟᱹᱜᱩ ᱛᱚᱨᱟ ᱧᱚᱜ ᱠᱮᱫᱼᱟ᱾ ᱦᱳᱭ᱾ ᱟᱨ ᱛᱮᱦᱮᱧ ᱡᱚᱢ ᱠᱮᱫ ᱜᱮᱭᱟᱞᱮ ᱛᱚ, ᱟᱫᱚ ᱮᱴᱟᱜ ᱞᱮᱠᱟᱱ ᱫᱤᱱ ᱠᱟᱱᱟ᱾ ᱦᱳᱭ, ᱜᱩᱨᱩᱵᱟᱨ ᱫᱤᱱ ᱫᱚ ᱚᱱᱟᱛᱮ ᱠᱟᱭᱫᱟᱭᱮᱱᱟᱭ ᱛᱟᱞᱮ ᱱᱩᱭ᱾ ᱦᱳᱭ, ᱵᱟᱠᱷᱟᱱ ᱯᱩᱨᱟᱹ ᱡᱚᱢ ᱢᱩᱰ ᱨᱮᱜᱮ ᱛᱟᱦᱮᱸ ᱞᱮᱱᱟ ᱛᱮᱦᱮᱧ ᱫᱚ᱾ ᱵᱟᱹᱡᱤ ᱞᱤᱧ ᱫᱚᱦᱚ ᱞᱮᱫᱼᱟ ᱛᱟᱵᱚ, ᱵᱟᱹᱡᱤ, ᱟᱫᱚ ᱚᱱᱟ ᱵᱟᱹᱡᱤ ᱨᱮ ᱱᱟᱦᱟᱜ ᱛᱟᱦᱮᱸ ᱠᱟᱱᱟ ᱡᱮ ᱱᱚᱝᱠᱟ ᱠᱚᱱᱰᱤᱥᱚᱱ, ᱚᱱᱟ ᱵᱟᱹᱡᱤ ᱨᱮ ᱡᱟᱦᱟᱸᱭ ᱡᱤᱛᱟᱹᱜᱼᱟᱭ, ᱢᱟᱱᱮ ᱡᱟᱦᱟᱸᱭ ᱣᱤᱱᱟᱨᱚᱜᱼᱟᱭ, ᱩᱱᱤ ᱫᱚ ᱡᱟᱦᱟᱸ ᱛᱤᱱᱟᱹᱜ ᱜᱮ ᱡᱟᱦᱟᱱᱟᱜ ᱜᱮ ᱡᱚᱢ ᱫᱟᱲᱮᱭᱟᱜᱼᱟᱭ, ᱡᱚᱢ ᱯᱚᱨᱮ ᱜᱮ ᱱᱟᱦᱟᱜ᱾ ᱟᱫᱚ ᱛᱟᱵᱚ ᱤᱧ ᱱᱟᱦᱟᱜ ᱤᱧ ᱣᱤᱱᱟᱨ ᱞᱮᱱᱟ᱾ ᱚᱱᱟ ᱫᱚ ᱟᱞᱮ ᱟᱹᱛᱩ ᱨᱤᱱᱤᱡ ᱢᱤᱫᱴᱟᱝ ᱚᱱᱠᱟ ᱜᱮ ᱛᱟᱦᱮᱸ ᱠᱟᱱᱟ ᱱᱟᱦᱟᱜ, ᱦᱮᱸ ᱪᱮ, ᱵᱟᱹᱧ ᱞᱟᱹᱭ ᱦᱟᱛᱟᱲᱮᱜᱼᱟ᱾ ᱟᱫᱚ ᱣᱤᱱᱟᱨ ᱱᱟᱹᱧ ᱛᱟᱵᱚ ᱤᱧ᱾ ᱟᱫᱚ ᱱᱟᱦᱟᱜ ᱛᱮᱦᱮᱧ ᱢᱟ ᱜᱩᱨᱩᱵᱟᱨ ᱠᱟᱱᱟ, ᱟᱹᱰᱤ ᱤᱭᱟᱹ ᱜᱤᱧ, ᱜᱷᱟᱴᱟ ᱨᱤᱧ ᱯᱟᱲᱟᱜ᱾ ᱟᱫᱚ ᱚᱱᱟ ᱫᱚ ᱪᱮᱫ ᱦᱚᱸ ᱵᱟᱝ ᱠᱟᱱᱟ ᱱᱟᱦᱟᱜ, ᱟᱨᱦᱚᱸ ᱢᱮᱱᱟᱜ ᱜᱮᱭᱟ ᱫᱤᱱ᱾ ᱟᱨ ᱚᱱᱟ ᱣᱤᱱᱟᱨ ᱨᱮᱭᱟᱜ ᱯᱨᱟᱭᱤᱡᱽ ᱢᱟ ᱱᱟᱦᱟᱜ ᱢᱮᱱᱟᱜ ᱜᱮᱭᱟ ᱛᱟᱵᱚ, ᱟᱨ ᱡᱚᱢ ᱜᱮᱭᱟ ᱵᱚ᱾ ᱟᱨ ᱴᱷᱤᱠ ᱜᱮᱭᱟ ᱛᱚᱵᱮ, ᱚᱱᱮ ᱚᱱᱠᱟ ᱠᱟᱛᱷᱟ᱾ ᱱᱤᱛᱚᱜ ᱟᱹᱰᱤ ᱴᱟᱭᱤᱴ ᱜᱮ ᱵᱩᱡᱷᱟᱹᱜ ᱠᱟᱱᱟ᱾ ᱟᱨ ᱱᱤᱛᱚᱜ ᱫᱟᱠᱟ ᱠᱚ ᱡᱚᱢ ᱵᱟᱲᱟ ᱠᱟᱛᱮᱫ ᱞᱚᱜᱚᱱ ᱫᱷᱟᱨᱟ ᱡᱟᱹᱯᱤᱫ ᱦᱩᱭᱩᱜᱼᱟ᱾ ᱜᱟᱯᱟ ᱟᱨᱦᱚᱸ ᱥᱮᱛᱟᱜ ᱨᱮ ᱵᱮᱨᱮᱫ ᱠᱟᱛᱮᱫ ᱟᱨᱦᱚᱸ ᱨᱟᱱᱤᱝ ᱦᱩᱭᱩᱜᱼᱟ, ᱵᱟᱠᱷᱟᱱ ᱵᱮᱥ ᱵᱟᱭ ᱵᱩᱡᱷᱟᱹᱜᱼᱟ ᱱᱟᱦᱟᱜ᱾ ᱟᱸᱜᱚᱵ ᱠᱚ ᱚᱱᱟᱛᱮ ᱥᱩᱨ ᱥᱩᱨ ᱚᱰᱚᱠᱚᱜ ᱠᱟᱱᱟ᱾ ᱟᱸᱜᱚᱵ ᱠᱚ ᱚᱰᱚᱠᱚᱜ ᱠᱟᱱᱟ, ᱢᱮᱫ ᱠᱚ ᱯᱩᱨᱟᱹ ᱪᱮᱫ ᱞᱮᱠᱟ ᱧᱮᱞᱚᱜ ᱠᱟᱱᱟ᱾ ᱵᱚᱞᱚ ᱪᱟᱵᱟ ᱟᱠᱟᱱᱟ᱾ ᱟᱨ ᱚᱱᱮ ᱚᱱᱠᱟ, ᱟᱨ ᱚᱠᱚᱭ ᱠᱚ ᱵᱷᱤᱰᱤᱭᱳ ᱠᱚ ᱱᱟᱦᱟᱜ ᱯᱮ ᱠᱩᱥᱤᱭᱟᱜ ᱠᱟᱱᱟ, ᱞᱟᱭᱤᱠ ᱠᱟᱜ ᱛᱟᱵᱚᱱ ᱯᱮ, ᱥᱮᱭᱟᱨ ᱠᱟᱜ ᱛᱟᱵᱚᱱ ᱯᱮ, ᱟᱨ ᱵᱩᱜᱤ ᱵᱟᱹᱲᱤᱡ ᱠᱚᱢᱮᱱᱴ ᱯᱮ᱾ ᱵᱟᱹᱲᱤᱡ ᱫᱚ ᱟᱞᱚᱯᱮ ᱠᱚᱢᱮᱱᱴᱟ, ᱟᱹᱲᱤᱥᱚᱜ ᱟᱹᱧ᱾ ᱟᱨ ᱵᱟᱹᱞᱤᱧ ᱜᱟᱱᱮᱫ, ᱡᱩᱫᱤ ᱵᱟᱹᱞᱤᱧ ᱜᱟᱱᱮᱫ ᱠᱷᱟᱱ ᱫᱚ᱾ ᱦᱳᱭ ᱱᱟᱦᱟᱜ, ᱵᱟᱹᱞᱤᱧ ᱜᱟᱱᱮᱫ ᱠᱷᱟᱱ ᱫᱚ ᱚᱱᱟ ᱫᱚ ᱱᱟᱦᱟᱜ ᱞᱟᱹᱭ ᱟᱹᱞᱤᱧ ᱯᱮ, ᱡᱮ ᱱᱚᱣᱟ ᱡᱟᱭᱜᱟ ᱨᱮ ᱱᱚᱝᱠᱟ ᱵᱟᱭ ᱜᱟᱱᱚᱜ ᱠᱟᱱᱟ ᱢᱮᱱᱛᱮ, ᱚᱱᱟ ᱛᱮᱫᱚ ᱱᱟᱦᱟᱜ ᱵᱟᱹᱞᱤᱧ ᱟᱹᱲᱤᱥᱚᱜᱼᱟ᱾ ᱟᱨ ᱴᱷᱤᱠ ᱜᱮᱭᱟ ᱛᱚᱵᱮ, ᱟᱨ ᱚᱠᱚᱭ ᱠᱚ ᱪᱮᱱᱮᱞ ᱨᱮ ᱱᱟᱦᱟᱜ ᱯᱮ ᱱᱟᱣᱟ ᱜᱮᱭᱟ, ᱠᱟᱹᱡ ᱥᱟᱵᱥᱠᱨᱟᱭᱤᱵᱽ ᱧᱚᱜ ᱠᱟᱵᱚᱱ ᱯᱮ᱾ ᱟᱨ ᱢᱟ ᱛᱚᱵᱮ, ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱮᱜᱼᱟ ᱵᱚ᱾ ᱥᱟᱱᱟᱢ ᱠᱚ ᱟᱞᱮ ᱯᱟᱥᱴᱟ ᱥᱮᱫ ᱠᱷᱚᱱ ᱵᱟᱭ ᱵᱟᱭ᱾ ᱵᱟᱭ ᱢᱮ, ᱵᱟᱭ ᱢᱮ, ᱵᱟᱭ᱾ ᱢᱟ, ᱟᱠᱚ ᱢᱮ, ᱢᱟ᱾ ᱢᱟ, ᱤᱧ, ᱤᱧ᱾ ᱢᱟ᱾ ᱵᱟᱭ᱾ Thank you.